ᱚᱸᱰᱮ ᱵᱚᱭᱦᱟ ᱠᱚ ᱧᱟᱢ ᱟᱠᱟᱱᱟ, ᱠᱟᱹᱴᱤᱡ ᱞᱮ ᱯᱷᱳᱴᱳ ᱵᱟᱲᱟ ᱧᱚᱜᱚᱜᱼᱟ ᱞᱮ᱾ ᱴᱷᱤᱠ ᱜᱮᱭᱟ ᱛᱟᱵᱚᱱ, ᱪᱤᱱᱦᱟᱹᱣ ᱛᱟᱵᱚᱱ ᱯᱮ᱾ ᱟᱯᱮ ᱫᱚ ᱚᱠᱟ FC? ᱟᱞᱮ ᱫᱚ ᱥᱟᱱᱟᱢ ᱠᱚ ᱱᱤᱛᱚᱜ ᱫᱚ ᱥᱮᱠᱮᱱᱰ ᱢᱮᱪ ᱫᱚᱞᱮ ᱫᱟᱲᱮᱭᱟᱜ ᱠᱟᱱᱟ, ᱱᱤᱛᱚᱜ ᱛᱷᱟᱨᱰ ᱢᱮᱪ ᱢᱮᱱᱟᱜᱼᱟ᱾ ᱱᱚᱣᱟ ᱠᱟᱹᱴᱤᱡ ᱯᱩᱨᱟᱹ ᱠᱷᱟᱛᱨᱟ ᱵᱩᱡᱷᱟᱹᱜ ᱠᱟᱱᱟ, ᱯᱩᱨᱟᱹ ᱥᱤᱵᱤᱞ ᱜᱮ᱾ ᱢᱚᱠᱚᱧ ᱢᱮᱛᱟᱭ ᱠᱟᱱᱟ ᱠᱟᱹᱴᱤᱡ ᱥᱟᱢᱵᱟᱣ ᱜᱚᱫ ᱟᱹᱧ ᱢᱮ ᱵᱟᱨᱭᱟ ᱜᱟᱱ ᱦᱮᱞᱟ᱾ ᱴᱷᱤᱠ ᱜᱮᱭᱟ, ᱤᱧ ᱥᱟᱢᱵᱟᱣ ᱟᱹᱢᱟᱹᱧ ᱱᱟᱦᱟᱜ ᱦᱟᱺᱰᱤ ᱴᱷᱤᱞᱤ᱾ ᱟᱹᱰᱤ ᱨᱟᱹᱥᱠᱟᱹ ᱵᱩᱡᱷᱟᱹᱣ ᱮᱱᱟ ᱡᱮ ᱱᱚᱰᱮ ᱞᱮᱯᱷᱨᱤ ᱥᱟᱨ ᱦᱚᱸ ᱪᱤᱱᱦᱟᱹᱣ ᱠᱟᱹᱫᱤᱧ ᱜᱮ ᱛᱟᱵᱚᱱ᱾ ᱟᱨ ᱞᱮ ᱫᱷᱤᱱᱟᱹᱝ ᱥᱟᱠᱤᱨᱟ ᱵᱟᱠᱷᱨᱟ ᱞᱟᱹᱰᱩ ᱤᱫᱤ ᱛᱚᱨᱟᱭ ᱢᱮ᱾ ᱥᱚ ᱟᱥᱮ ᱪᱮᱫ ᱜᱟᱯᱟᱧ ᱢᱮ ᱨᱩᱣᱟᱹᱲᱟ᱾ ᱥᱟᱱᱟᱢ ᱠᱚ ᱥᱟᱹᱜᱩᱱ ᱫᱟᱨᱟᱢ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧ ᱫᱚ ᱢᱤᱱᱟᱹᱧᱟ ᱨᱟᱭᱨᱚᱝᱯᱩᱨ ᱯᱟᱨᱚᱢ, ᱪᱮᱫ ᱟᱹᱛᱩ ᱵᱟᱹᱧ ᱵᱟᱲᱟᱭᱟ, ᱵᱟᱴ ᱦᱮᱡ ᱦᱩᱭ ᱠᱟᱱᱟ ᱵᱚᱞ ᱠᱷᱮᱞ ᱥᱮᱱ ᱛᱮᱦᱮᱧ ᱫᱚ ᱱᱟᱦᱟᱜ᱾ ᱟᱨ ᱴᱷᱤᱠ ᱜᱮᱭᱟ, ᱦᱮᱱᱟᱝ 4ᱴᱟ ᱨᱤᱧ ᱵᱮᱨᱮᱫ ᱠᱟᱛᱮᱧ ᱦᱮᱡ ᱟᱠᱟᱱᱟ ᱦᱮᱞᱟ᱾ ᱟᱨ ᱫᱟᱹᱛᱟᱹᱱᱤ ᱦᱚᱸ ᱵᱟᱹᱧ ᱫᱟᱹᱛᱟᱹᱱᱤ ᱟᱠᱟᱱ ᱛᱟᱦᱮᱸᱫ, ᱟᱨ ᱚᱱᱛᱮ ᱨᱮ ᱢᱤᱫᱴᱤᱡ ᱤᱭᱟᱹᱧ ᱧᱟᱢ ᱟᱠᱟᱫ ᱛᱟᱵᱚᱱᱟ, ᱱᱚᱜᱼᱚ ᱱᱚᱣᱟ ᱪᱮᱫ ᱠᱚ ᱞᱟᱹᱭᱟ, ᱱᱤᱢ ᱱᱟᱦᱟᱜ᱾ ᱟᱨ ᱱᱚᱰᱮ ᱚᱲᱟᱜ ᱫᱚ ᱥᱮᱴᱮᱨ ᱦᱩᱭ ᱱᱚᱰᱮ᱾ ᱟᱨ ᱱᱤᱛᱚᱜ ᱫᱚ ᱫᱟᱹᱛᱟᱹᱱᱤᱜ ᱠᱟᱹᱱᱟᱹᱧ ᱟᱨ ᱵᱮᱜᱽ ᱠᱚᱫᱚ ᱠᱷᱟᱹᱲ ᱠᱮᱜᱼᱟ᱾ ᱯᱩᱨᱟᱹ ᱡᱟᱹᱯᱩᱫ ᱡᱟᱹᱯᱩᱫ ᱛᱤᱧ ᱦᱮᱡ ᱠᱟᱱᱟ, ᱟᱫ ᱵᱟᱫ ᱮᱱᱟᱹᱧ, ᱦᱟᱱᱛᱮᱧ ᱪᱟᱞᱟᱣᱮᱱᱟ ᱢᱟᱲᱟᱝ ᱥᱮᱫ ᱟᱨᱦᱚᱸᱧ ᱨᱩᱣᱟᱹᱲᱮᱱᱟ᱾ ᱟᱨ ᱪᱟᱠᱟ ᱦᱚᱸ ᱪᱚᱯᱚᱫ ᱧᱚᱜ ᱜᱮᱛᱤᱧᱟ᱾ ᱠᱚᱥᱴᱚ ᱠᱚᱥᱴᱚ ᱢᱚᱥᱴᱚ ᱛᱤᱧ ᱥᱮᱴᱮᱨ ᱟᱠᱟᱱᱟ᱾ ᱟᱨ ᱴᱷᱤᱠ ᱜᱮᱭᱟ ᱛᱟᱵᱚᱱ, ᱟᱨ ᱟᱯᱮ ᱱᱟᱦᱟᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱢᱟ ᱱᱟᱦᱟᱜ ᱦᱩᱛᱩᱢ ᱦᱚᱸ ᱵᱟᱹᱧ ᱦᱩᱛᱩᱢ ᱟᱠᱟᱱᱟ, ᱵᱟᱝ ᱦᱩᱛᱩᱢ ᱫᱚᱧ ᱦᱩᱛᱩᱢ ᱟᱠᱟᱱ ᱜᱮᱭᱟ᱾ ᱪᱮᱫ ᱱᱟᱦᱟᱜ ᱡᱚᱢ ᱵᱟᱲᱟ ᱧᱚᱜ ᱦᱩᱭᱩᱜ ᱠᱟᱱᱟ ᱟᱨ ᱛᱤᱨᱮ ᱵᱚᱞ ᱠᱷᱮᱞ ᱪᱟᱞᱟᱣ ᱦᱩᱭᱩᱜ ᱠᱟᱱᱟ᱾ ᱩᱱᱤ ᱪᱟᱠᱷᱟ ᱢᱚᱠᱚᱧ ᱦᱚᱸᱭ ᱞᱟᱹᱭ ᱠᱟᱣᱫᱤᱧᱟ 8ᱴᱟ ᱨᱮ ᱥᱟᱞᱟ ᱜᱮᱢ ᱢᱮᱱᱟᱜᱼᱟ, ᱟᱨ ᱱᱤᱛᱚᱜ ᱞᱟᱹᱭᱟ 10ᱴᱟ᱾ ᱵᱮᱠᱟᱨ ᱦᱚᱨᱚᱵᱚᱨᱚ ᱦᱮᱡ ᱦᱚᱪᱚ ᱠᱤᱫᱤᱧᱟ ᱧᱩᱛ ᱧᱩᱛ ᱛᱮ᱾ ᱛᱚ ᱴᱷᱤᱠ ᱜᱮᱭᱟ ᱛᱟᱵᱚᱱ, ᱟᱨ ᱱᱩᱠᱩ ᱚᱲᱟᱜ ᱦᱮᱡ ᱦᱩᱭ ᱠᱟᱱᱟ᱾ ᱟᱨ ᱧᱮᱞ ᱟᱠᱟᱫᱤᱧᱟ᱾ ᱦᱮᱡ ᱠᱟᱫᱤᱧᱟᱭ ᱞᱟᱹᱭᱮᱫᱼᱟ 8ᱴᱟ ᱨᱮ, ᱤᱧ ᱦᱚᱨᱚᱵᱚᱨᱚ ᱦᱮᱡ ᱦᱚᱪᱚ ᱠᱟᱫᱤᱧᱟᱭ᱾ ᱟᱨ ᱚᱱᱠᱟ ᱜᱮ ᱢᱟᱱᱮ ᱟᱸᱜᱟ ᱫᱷᱟᱨᱟ ᱨᱮ ᱦᱮᱡ ᱦᱚᱪᱚ ᱠᱮᱫᱮᱭᱟ ᱫᱟᱫᱟ, ᱟᱨ ᱤᱧ ᱦᱚᱸ ᱟᱹᱰᱤ ᱠᱷᱟᱨᱟᱯ ᱫᱷᱟᱨᱟ ᱜᱤᱧ ᱵᱩᱡᱷᱟᱹᱣ ᱠᱮᱫᱟ᱾ ᱫᱟᱹᱛᱟᱹᱱᱤ ᱠᱟᱱᱟᱢ ᱥᱮ ᱵᱟᱝ? ᱤᱧ ᱫᱟᱹᱛᱟᱹᱱᱤ ᱦᱩᱭ ᱟᱠᱟᱱᱟ᱾ ᱛᱚ ᱴᱷᱤᱠ ᱜᱮᱭᱟ, ᱤᱧ ᱫᱟᱹᱛᱟᱹᱱᱤ ᱞᱮᱱ ᱜᱮ, ᱛᱟᱨᱯᱚᱨᱮ ᱫᱟᱠᱟ ᱠᱚ ᱡᱚᱢ ᱵᱟᱲᱟ ᱧᱚᱜ ᱦᱩᱭᱩᱜᱼᱟ ᱦᱮᱞᱟ᱾ ᱥᱟᱱᱟᱢ ᱠᱚ ᱛᱟᱵᱚᱱ ᱱᱤᱛᱚᱜ ᱫᱚ ᱵᱚᱠᱚᱧ ᱱᱟᱦᱟᱜ ᱟᱹᱜᱩ ᱠᱟᱹᱫᱤᱧᱟ ᱜᱟᱰᱟ ᱛᱩᱯᱩ ᱦᱮᱞᱟ᱾ ᱟᱨ ᱜᱟᱰᱟ ᱫᱟᱜ ᱢᱟ ᱯᱩᱨᱟᱹ ᱫᱟᱜ ᱟᱠᱟᱫ ᱛᱟᱦᱮᱱᱟ, ᱯᱩᱨᱟᱹ ᱵᱚᱰᱮ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱚᱨᱟ ᱦᱚᱯᱚᱱ ᱦᱚᱯᱚᱱ ᱜᱟᱰᱟ ᱠᱟᱱᱟ᱾ ᱱᱚᱣᱟ ᱜᱟᱰᱟ ᱨᱮᱜᱮ ᱛᱩᱯᱩ ᱦᱩᱭᱩᱜᱼᱟ ᱛᱮᱦᱮᱧ ᱫᱚ᱾ ᱛᱩᱯᱩ ᱵᱟᱲᱟ ᱠᱟᱛᱮ ᱟᱫᱚ ᱵᱚᱞ ᱠᱷᱮᱞ ᱪᱟᱞᱟᱣ ᱦᱩᱭᱩᱜᱼᱟ᱾ ᱛᱚ ᱴᱷᱤᱠ ᱜᱮᱭᱟ ᱛᱟᱵᱚᱱ, ᱟᱨ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱱᱟᱣᱟ ᱫᱤᱥᱚᱢ᱾ ᱟᱨ ᱛᱤᱨ ᱱᱟᱜ ᱨᱟᱭᱨᱚᱝᱯᱩᱨ ᱫᱚᱧ ᱯᱟᱨᱚᱢ ᱟᱠᱟᱫ, ᱨᱟᱭᱨᱚᱝᱯᱩᱨ ᱯᱟᱨᱚᱢ ᱪᱮᱫ ᱟᱹᱛᱩ ᱛᱟᱨ ᱠᱚ ᱞᱟᱹᱭᱟ, ᱱᱚᱣᱟ ᱵᱩᱨᱩ, ᱯᱩᱨᱟᱹ ᱵᱩᱨᱩ ᱠᱚᱪᱟ ᱨᱮ ᱢᱮᱱᱟᱜᱼᱟ᱾ ᱚᱱᱟ ᱵᱩᱨᱩ ᱛᱟᱨᱟ ᱮᱱᱮ ᱮᱸᱰᱮ ᱜᱮ ᱵᱩᱨᱩ ᱫᱟᱜ ᱜᱮ ᱦᱤᱡᱩᱜ ᱠᱟᱱᱟ ᱦᱮᱞᱟ᱾ ᱛᱚ ᱴᱷᱤᱠ ᱜᱮᱭᱟ ᱛᱟᱵᱚᱱ, ᱤᱧ ᱛᱩᱯᱩ ᱯᱷᱟᱨᱪᱟ ᱞᱮᱱ ᱜᱮ, ᱫᱟᱹᱛᱟᱹᱱᱤ ᱦᱚᱸᱧ ᱫᱟᱹᱛᱟᱹᱱᱤᱜ ᱠᱟᱱ ᱜᱮᱭᱟ, ᱫᱟᱠᱟ ᱠᱚᱦᱚᱸ ᱨᱮᱸᱜᱮᱡ ᱟᱠᱟᱫᱤᱧ ᱜᱮᱭᱟ᱾ ᱱᱤᱛᱚᱜ ᱫᱚ ᱱᱟᱦᱟᱜ ᱛᱩᱯᱩ ᱯᱷᱟᱨᱪᱟ ᱵᱟᱲᱟ ᱦᱩᱭ ᱠᱟᱱᱟ ᱟᱨ ᱦᱟᱱᱟ ᱵᱩᱨᱩᱧ ᱫᱮᱠᱷᱟᱣ ᱟᱯᱮ ᱠᱟᱱᱟ᱾ ᱚᱸᱰᱮ ᱫᱚ ᱫᱷᱩᱣᱟᱹ ᱜᱮ ᱩᱰᱩᱠᱚᱜ ᱠᱟᱱᱟ᱾ ᱚᱸᱰᱮ ᱫᱚ ᱵᱚᱠᱚᱧ ᱠᱚ ᱤᱭᱟᱹᱭᱟ ᱥᱮ? ᱪᱮᱫ? ᱢᱟᱭᱱᱤᱝ ᱟᱠᱚ᱾ ᱦᱳᱭ, ᱚᱸᱰᱮ ᱫᱚ ᱢᱟᱭᱱᱤᱥ, ᱢᱟᱦᱫᱮᱵ ᱵᱩᱨᱩ ᱧᱩᱛᱩᱢ᱾ ᱟᱪᱪᱷᱟ, ᱟᱨ ᱩᱢ ᱵᱟᱲᱟ ᱠᱟᱛᱮ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱦᱳᱭ, ᱟᱨ ᱟᱹᱰᱤ ᱦᱚᱨᱚᱵᱚᱨᱚ ᱫᱷᱟᱨᱟ ᱨᱮ ᱦᱮᱱᱟᱜ ᱞᱤᱧᱟ᱾ ᱦᱚᱨᱚᱵᱚᱨᱚ ᱫᱚ ᱵᱟᱝ, ᱨᱮᱸᱜᱮᱡ ᱨᱮ᱾ ᱦᱳᱭ, ᱚᱱᱟᱜᱮ ᱱᱟᱦᱟᱜ ᱦᱚᱨᱚᱵᱚᱨᱚ ᱢᱟ᱾ ᱱᱤᱛᱚᱜ ᱫᱟᱠᱟ ᱠᱚ ᱡᱚᱢ ᱦᱩᱭᱩᱜᱼᱟ᱾ ᱪᱤᱠᱟᱹᱛᱮ ᱫᱟᱫᱟ ᱦᱚᱸ ᱥᱤᱢ ᱨᱟᱜ ᱨᱮ ᱯᱟᱞᱮ ᱚᱰᱚᱠ ᱟᱠᱟᱱᱟ᱾ ᱟᱫᱚ ᱤᱧ 4ᱴᱟ ᱨᱮ ᱵᱮᱨᱮᱫ ᱦᱚᱪᱚ ᱠᱟᱹᱫᱤᱧᱟ᱾ ᱦᱚᱨᱚᱵᱚᱨᱚ᱾ ᱟᱹᱰᱤ ᱟᱸᱜᱟᱛ ᱨᱮ ᱦᱮᱡ ᱮᱱᱟ ᱟᱨ ᱱᱤᱛᱚᱜ ᱩᱢ ᱵᱟᱲᱟ ᱯᱷᱨᱮᱥ ᱵᱟᱲᱟᱭᱮᱱᱟᱞᱤᱧ᱾ ᱟᱨ ᱱᱤᱛᱚᱜ ᱠᱟᱹᱡ ᱫᱟᱠᱟ ᱨᱮᱸᱜᱮᱡ ᱠᱟᱱᱟ, ᱮᱱᱠᱷᱟᱱ ᱚᱱᱟ ᱛᱮᱜᱮ ᱞᱤᱧ ᱦᱚᱨᱚᱵᱚᱨᱚ ᱧᱚᱜᱚᱜ ᱠᱟᱱᱟ᱾ ᱟᱨ ᱛᱟᱨᱯᱚᱨᱮ ᱱᱟᱦᱟᱜ ᱢᱚᱭᱫᱟᱱ ᱥᱮᱫ ᱪᱟᱞᱟᱜ ᱦᱩᱭᱩᱜᱼᱟ᱾ ᱳᱠᱮ, ᱛᱟᱵᱚᱱ᱾ ᱟᱨ ᱱᱤᱛᱚᱜ ᱫᱚ ᱱᱟᱦᱟᱜ ᱵᱚᱠᱚᱧ ᱛᱟᱹᱞᱤᱧ ᱫᱟᱠᱟ ᱞᱤᱧ ᱡᱚᱢ ᱞᱟᱹᱜᱤᱫ ᱱᱟᱦᱟᱜ, ᱢᱟᱨᱟᱜ ᱟᱭᱳ ᱱᱟᱦᱟᱜ ᱫᱟᱠᱟᱭ ᱞᱩ ᱟᱹᱜᱩᱣᱟᱞᱤᱧ ᱠᱟᱱᱟ᱾ ᱛᱚ ᱴᱷᱤᱠ ᱜᱮᱭᱟ ᱛᱟᱵᱚᱱ, ᱦᱟᱞᱟ ᱫᱟᱠᱟ ᱠᱚ ᱡᱚᱢ ᱵᱟᱲᱟ ᱦᱩᱭ ᱞᱮᱱ ᱜᱮ, ᱠᱟᱹᱴᱤᱡ ᱠᱮᱴᱮᱡ ᱧᱚᱜ ᱵᱩᱡᱷᱟᱹᱣ ᱤᱱᱟᱹ ᱠᱷᱟᱱ ᱫᱚ, ᱵᱟᱠᱷᱟᱱ ᱫᱚ ᱵᱟᱢ ᱠᱷᱮᱞ ᱫᱟᱲᱮᱭᱟᱜᱼᱟ᱾ ᱛᱚ ᱫᱟᱠᱟ ᱡᱚᱢ ᱦᱩᱭ ᱞᱮᱱ ᱜᱮ᱾ ᱟᱨ ᱱᱤᱛᱚᱜ ᱢᱟᱨᱟᱜ ᱟᱭᱳ ᱫᱟᱠᱟ ᱱᱟᱦᱟᱜ ᱟᱹᱜᱩ ᱟᱠᱟᱫ ᱵᱚᱱᱟ᱾ ᱩᱛᱩ ᱫᱚ ᱦᱩᱭᱩᱜ ᱠᱟᱱᱟ, ᱟᱹᱰᱤ ᱫᱤᱱ ᱯᱚᱨᱮ ᱱᱚᱣᱟ ᱟᱢᱵᱟᱲᱟᱧ ᱡᱚᱢ, ᱟᱢᱵᱟᱲᱟᱧ ᱞᱟᱹᱭᱮᱫᱼᱟ᱾ ᱩᱞ, ᱩᱱᱫᱤᱱ ᱜᱮ ᱡᱚᱢ ᱵᱟᱲᱟᱭᱮᱫ ᱛᱟᱦᱮᱸ, ᱱᱮᱛᱟᱨ ᱵᱟᱞᱮ ᱨᱚᱦᱚᱲ ᱵᱟᱲᱟᱭᱮᱫᱼᱟ᱾ ᱵᱟᱯᱮ ᱧᱮᱞ ᱫᱟᱲᱮᱭᱟᱜᱼᱟ, ᱩᱞ ᱨᱚᱦᱚᱲ ᱱᱟᱜ, ᱩᱞ ᱨᱟᱥᱮ, ᱚᱱᱟ ᱫᱚ ᱫᱟᱹᱞ ᱩᱛᱩ ᱟᱨ ᱫᱟᱜ ᱢᱟᱹᱰᱤ᱾ ᱛᱚ ᱵᱚᱠᱚᱧ, ᱪᱚᱞᱚ ᱡᱚᱢ ᱢᱮ, ᱵᱟᱛᱟᱣ ᱢᱮ᱾ ᱴᱷᱤᱠ ᱜᱮᱭᱟ, ᱡᱚᱢ ᱦᱩᱭ ᱞᱮᱱ ᱜᱮ᱾ ᱢᱤᱫᱴᱤᱡ ᱠᱟᱛᱷᱟᱧ ᱞᱟᱹᱭ ᱟᱯᱮᱭᱟ, ᱡᱟᱦᱟᱱᱟᱜ ᱜᱮᱯᱮ ᱞᱟᱹᱭ ᱠᱮᱫ᱾ ᱛᱮᱦᱮᱧᱟᱜ ᱱᱚᱣᱟ ᱩᱞ ᱩᱛᱩ ᱫᱚ ᱟᱹᱰᱤ ᱡᱳᱨᱤᱧ ᱠᱩᱥᱤ ᱟᱠᱟᱫᱼᱟ, ᱢᱟᱱᱮ ᱟᱹᱰᱤ ᱠᱷᱟᱛᱨᱟ ᱵᱩᱡᱷᱟᱹᱜ ᱠᱟᱱᱟ, ᱢᱟᱱᱮ ᱫᱤᱨᱜᱷᱚ 5 ᱵᱚᱪᱷᱚᱨ ᱜᱟᱱ ᱚᱱᱟ ᱫᱚ ᱵᱟᱹᱧ ᱡᱚᱢ ᱟᱠᱟᱫ ᱛᱟᱦᱮᱱ ᱱᱚᱝᱠᱟᱱᱟᱜ ᱩᱛᱩ᱾ ᱟᱞᱮᱭᱟᱜ ᱦᱚᱸ ᱩᱞ ᱫᱟᱨᱮ ᱠᱚᱫᱚ ᱢᱮᱱᱟᱜ ᱜᱮᱭᱟ, ᱵᱟᱴ ᱱᱮᱛᱟᱨ ᱵᱟᱞᱮ ᱨᱚᱦᱚᱲ ᱵᱟᱲᱟᱭᱟ, ᱟᱹᱜᱩ ᱦᱚᱸ ᱵᱟᱞᱮ ᱟᱹᱜᱩ ᱠᱟᱱᱟ, ᱟᱹᱲᱤᱥ ᱪᱟᱵᱟᱭᱮᱱᱟᱞᱮ ᱦᱚᱲ ᱠᱚ᱾ ᱯᱩᱨᱟᱹ ᱠᱷᱟᱛᱨᱟ ᱵᱩᱡᱷᱟᱹᱜ ᱠᱟᱱᱟ, ᱯᱩᱨᱟᱹ ᱥᱤᱵᱤᱞ ᱜᱮ᱾ ᱵᱚᱠᱚᱧ ᱢᱮᱛᱟᱭ ᱠᱟᱱᱟ ᱠᱟᱹᱴᱤᱡ ᱥᱟᱢᱵᱟᱣ ᱜᱚᱫ ᱟᱹᱧ ᱢᱮ ᱱᱟᱜ ᱵᱟᱨᱭᱟ ᱜᱟᱱ ᱦᱮᱞᱟ᱾ ᱴᱷᱤᱠ ᱜᱮᱭᱟ, ᱤᱧ ᱥᱟᱢᱵᱟᱣ ᱟᱢᱟᱹᱧ ᱱᱟᱜ, ᱦᱤᱞᱤ ᱛᱟᱠᱚ ᱱᱟᱜ ᱠᱚ ᱡᱚᱢ ᱫᱚ᱾ ᱳᱠᱮ᱾ ᱟᱹᱰᱤ ᱟᱢ ᱡᱚᱢ ᱠᱮᱜᱼᱟ, ᱵᱟᱠᱷᱟᱱ ᱦᱤᱞᱤ ᱱᱟᱜ ᱩᱱᱤ ᱨᱟᱹᱜᱤᱜᱼᱟᱭ ᱱᱟᱜ᱾ ᱟᱹᱰᱤ ᱠᱷᱟᱛᱨᱟ ᱵᱩᱡᱷᱟᱹᱜ ᱠᱟᱱᱟ, ᱡᱟᱦᱟᱱᱟᱜ ᱜᱮᱯᱮ ᱞᱟᱹᱭ ᱠᱮᱫ, ᱟᱹᱰᱤ ᱠᱷᱟᱛᱨᱟ, ᱢᱟᱱᱮ ᱟᱹᱰᱤ ᱠᱷᱟᱛᱨᱟ᱾ ᱚᱱᱟ ᱫᱟᱜ ᱢᱟᱹᱰᱤ ᱟᱨ ᱱᱚᱣᱟ ᱩᱞ ᱨᱟᱥᱮ ᱨᱚᱦᱚᱲᱟᱜ, ᱩᱯᱷ, ᱚᱠᱚᱭ ᱠᱚᱯᱮ ᱡᱚᱢ ᱟᱠᱟᱫ ᱠᱚᱢᱮᱱᱴ ᱯᱮ ᱦᱮᱞᱟ᱾ ᱪᱮᱫ ᱞᱮᱠᱟ ᱵᱩᱡᱷᱟᱹᱜᱼᱟ? ᱟᱨ ᱚᱠᱚᱭ ᱠᱚ ᱵᱟᱠᱚ ᱡᱚᱢ ᱵᱟᱲᱟ ᱟᱠᱟᱫ ᱠᱚ ᱵᱟᱠᱚ ᱵᱟᱰᱟᱭᱟ, ᱵᱟᱴ ᱴᱮᱥᱴ ᱵᱤᱰᱟᱹᱣ ᱯᱮ, ᱡᱟᱦᱟᱸ ᱛᱤᱥ ᱯᱮ ᱡᱚᱢ ᱵᱤᱰᱟᱹᱣ ᱯᱮ, ᱛᱚᱵᱮ ᱯᱮ ᱵᱩᱡᱷᱟᱹᱣᱟ ᱢᱚᱡᱟ ᱪᱮᱫ ᱞᱮᱠᱟ᱾ ᱱᱤᱛᱚᱜ ᱢᱟ ᱫᱟᱠᱟ ᱠᱚ ᱡᱚᱢ ᱵᱟᱲᱟ ᱦᱩᱭᱱᱟ᱾ ᱩᱞ ᱨᱟᱥᱮ ᱠᱚ ᱯᱟᱨᱮ ᱞᱟᱴᱷᱟ ᱠᱟᱣᱫᱤᱧᱟ, ᱵᱮᱥ ᱴᱷᱤᱠᱤᱧ ᱡᱚᱫ ᱯᱟᱨᱪᱟ ᱞᱮᱱ ᱜᱮ᱾ ᱟᱫᱚ ᱱᱤᱛᱚᱜ ᱫᱚ ᱠᱟᱹᱴᱤᱡ ᱫᱚ ᱵᱚᱞ ᱠᱷᱮᱞ ᱥᱮᱱ ᱩᱴᱷᱟᱹᱣ ᱦᱩᱭᱩᱜ ᱛᱟᱵᱚᱱᱟ ᱦᱮᱞᱟ᱾ ᱟᱨ ᱴᱷᱤᱠ ᱜᱮᱭᱟ ᱛᱟᱵᱚᱱᱟ, ᱟᱨ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱤᱧ ᱞᱟᱹᱭ ᱛᱟᱵᱚᱱᱟ, ᱟᱹᱰᱤ ᱵᱮᱥ ᱵᱩᱡᱷᱟᱹᱣ ᱮᱱᱟ ᱱᱚᱛᱮ ᱦᱮᱡ ᱠᱟᱛᱮᱫ᱾ ᱟᱨ ᱴᱷᱤᱠ ᱜᱮᱭᱟ ᱛᱟᱵᱚᱱ, ᱵᱚᱠᱚᱧ ᱫᱚᱠᱚ ᱨᱮᱰᱤ ᱵᱟᱲᱟᱜ ᱠᱟᱱᱟ, ᱦᱚᱨᱚ ᱵᱚᱨᱚ ᱨᱮ ᱢᱮᱱᱟᱭᱟ, ᱩᱱᱤ ᱱᱟᱜ ᱢᱮᱱᱮᱡᱟᱨ ᱛᱟᱵᱚᱱ ᱢᱟ᱾ ᱟᱨ ᱦᱳ, ᱴᱷᱤᱠ ᱜᱮᱭᱟ᱾ ᱟᱨ ᱥᱟᱱᱟᱢ ᱠᱚ ᱱᱤᱛᱚᱜ ᱫᱚ ᱯᱩᱲᱤᱭᱟᱹ ᱞᱮ ᱥᱮᱴᱮᱨ ᱟᱠᱟᱱᱟ᱾ ᱟᱨ ᱯᱩᱲᱤᱭᱟᱹ ᱫᱚ ᱠᱚᱲᱟ ᱜᱮ ᱛᱟᱵᱚᱱᱟ, ᱫᱟᱜ ᱠᱚ ᱠᱟᱹᱴᱤᱡ ᱫᱟᱜ ᱧᱚᱜ ᱠᱟᱜᱼᱟ ᱥᱮ ᱫᱟᱜ ᱠᱚ ᱯᱮᱨᱮᱡ ᱵᱟᱲᱟ ᱟᱠᱟᱱᱟ᱾ ᱟᱨ ᱯᱷᱟᱥᱴ ᱠᱷᱮᱞ ᱮᱛᱚᱦᱚᱵ ᱮᱱᱟ᱾ ᱥᱮᱱᱴᱟᱨ ᱠᱮᱜᱼᱟ ᱠᱚ, ᱮᱭ ᱛᱚ᱾ ᱠᱟᱹᱴᱤ ᱠᱮᱫᱮᱭᱟᱭ, ᱠᱟᱹᱴᱤ ᱠᱮᱫᱮᱭᱟᱭ, ᱥᱚᱴ ᱠᱟᱜ, ᱟᱠᱚᱴ ᱟᱠᱟᱱᱟ᱾ ᱱᱚᱜᱼᱚ ᱱᱟ ᱫᱟᱜ ᱠᱷᱟᱱ ᱜᱮ ᱠᱟᱹᱵᱩ ᱢᱮᱭᱟᱭ᱾ ᱵᱚᱞᱮᱢ ᱜᱩᱲᱨᱟᱹᱣ ᱵᱟᱭ ᱥᱮᱴᱮᱨᱚᱜᱼᱟ᱾ ᱮᱢᱟ ᱫᱮᱭᱟ ᱱᱟᱜ ᱮ᱾ ᱟᱨ ᱟᱞᱮᱭᱟᱜ ᱠᱷᱮᱞ ᱫᱚ ᱢᱮᱱᱟᱜᱼᱟ 3 ᱱᱚᱢᱵᱚᱨ ᱢᱮᱪ ᱨᱮ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱟᱯᱮ ᱱᱟᱦᱟᱜ ᱞᱟᱹᱭ ᱟᱯᱮ ᱠᱟᱹᱱᱟᱹᱧ ᱪᱮᱫ ᱞᱮᱠᱟ ᱱᱟᱦᱟᱜ ᱟᱞᱮᱭᱟᱜ ᱢᱮᱪ ᱪᱮᱫ ᱪᱤᱠᱟᱹᱜ ᱠᱟᱱᱟ᱾ ᱛᱚ ᱴᱷᱤᱠ ᱜᱮᱭᱟ, ᱟᱯᱮ ᱵᱞᱚᱜ ᱨᱮ ᱡᱚᱲᱟᱣ ᱛᱟᱦᱮᱱ ᱛᱟᱵᱚᱱ ᱯᱮ, ᱟᱨ ᱫᱤᱱ ᱜᱮᱯᱮ ᱠᱩᱞᱤᱧᱟ, "ᱫᱟᱫᱟ, ᱢᱟ ᱢᱮᱪ ᱵᱷᱤᱰᱤᱭᱳ ᱟᱹᱜᱩᱭ ᱢᱮ᱾" ᱛᱮᱦᱮᱧ ᱫᱚ ᱢᱮᱪ ᱵᱷᱤᱰᱤᱭᱳᱧ ᱟᱹᱜᱩ, ᱵᱟᱝ, ᱩᱱᱫᱤᱱ ᱪᱟᱞᱟᱜ ᱜᱮ ᱛᱟᱦᱮᱱ, ᱢᱮᱪ ᱵᱷᱤᱰᱤᱭᱳ ᱚᱱᱠᱟ ᱵᱟᱹᱧ ᱵᱮᱱᱟᱣ ᱵᱟᱲᱟᱭᱟ᱾ ᱛᱮᱦᱮᱧ ᱫᱚᱧ ᱵᱮᱱᱟᱣ ᱟᱠᱟᱫ ᱛᱟᱵᱚᱱᱟ᱾ ᱟᱯᱮ ᱟᱹᱰᱤ ᱥᱟᱺᱜᱤᱧ ᱧᱚᱜ ᱦᱮᱡ ᱦᱩᱭ ᱠᱟᱱᱟ ᱥᱮ᱾ ᱟᱹᱰᱤ ᱠᱷᱟᱛᱨᱟ ᱜᱮ ᱦᱤᱲᱤᱥ ᱦᱤᱲᱤᱥ ᱛᱮᱠᱚ ᱤᱫᱤ ᱟᱠᱟᱫ ᱛᱟᱦᱮᱱ ᱪᱮᱛᱟᱱ ᱪᱮᱛᱟᱱ ᱛᱮ ᱵᱚᱞ᱾ ᱪᱚᱞᱚ, ᱪᱚᱞᱚ, ᱧᱟᱢ ᱟᱠᱟᱫᱟᱭ᱾ ᱛᱟᱞᱟᱨᱮ ᱧᱟᱢ ᱟᱠᱟᱫ, ᱚᱱᱠᱟ ᱜᱮ, ᱚᱱᱠᱟ ᱜᱮ, ᱚᱱᱠᱟ ᱜᱮ᱾ ᱤᱝᱜᱟᱢ ᱞᱟᱝ ᱢᱟᱭᱱᱟᱥ ᱫᱚ ᱵᱟᱝ, ᱯᱟᱥ ᱴᱷᱤᱠ ᱜᱮᱭᱟ᱾ ᱱᱚᱰᱮ ᱟᱹᱰᱤ ᱪᱚᱨᱚᱠ ᱠᱞᱤᱭᱟᱨ ᱟᱠᱟᱫ ᱛᱟᱵᱚᱱᱟᱭ ᱰᱤᱯᱷᱮᱱᱰᱚᱨ᱾ ᱫᱟᱜ ᱯᱮᱨᱮᱡ ᱟᱠᱟᱱᱟ ᱥᱮ ᱠᱷᱮᱞ ᱵᱟᱭ ᱜᱟᱱᱚᱜ ᱠᱟᱱᱟ᱾ ᱮᱢᱟ ᱫᱮᱭᱟ ᱱᱟᱜ, ᱟᱣᱩᱴ ᱜᱤᱰᱤ ᱠᱟᱜ ᱱᱟᱭ᱾ ᱱᱤᱛᱚᱜ ᱫᱚ ᱱᱟᱦᱟᱜ ᱟᱞᱮᱭᱟᱜ ᱪᱟᱱᱥ ᱛᱟᱞᱮ ᱵᱟᱨᱭᱟ ᱜᱮ ᱢᱮᱱᱟᱜᱼᱟ ᱦᱮᱞᱟ᱾ ᱢᱟᱱᱮ ᱫᱚ ᱱᱚᱣᱟ ᱯᱚᱭᱮᱱᱴ ᱴᱮᱵᱩᱞ ᱠᱷᱮᱞ ᱦᱩᱭᱩᱜ ᱠᱟᱱᱟ, ᱡᱟᱦᱟᱸ ᱞᱤᱜᱽ ᱢᱮᱪ᱾ ᱟᱞᱮ ᱡᱩᱫᱤ ᱱᱚᱣᱟ 4 ᱱᱚᱢᱵᱚᱨ ᱯᱚᱭᱮᱱᱴ ᱡᱩᱫᱤ ᱞᱮ ᱧᱟᱢ ᱠᱷᱟᱱ ᱱᱟᱦᱟᱜ ᱜᱮᱢ ᱨᱮᱞᱮ ᱴᱤᱥᱴᱟᱹᱜᱼᱟ, ᱵᱟᱠᱷᱟᱱ ᱱᱟᱦᱟᱜ ᱞᱮ ᱜᱮᱞᱚᱜᱼᱟ ᱦᱮᱞᱟ᱾ ᱛᱚ ᱱᱤᱛᱚᱜ ᱱᱟᱦᱟᱜ ᱟᱨ ᱯᱩᱲᱤᱭᱟᱹ ᱠᱚᱫᱚ ᱠᱚᱲᱟ ᱜᱮ ᱛᱟᱵᱚᱱᱟ, ᱱᱟᱥᱮᱱᱟᱜ ᱫᱟᱜ ᱟᱠᱟᱫ ᱥᱮ ᱯᱩᱨᱟᱹ ᱞᱚᱥᱚᱫ ᱪᱟᱵᱟ ᱟᱠᱟᱱᱟ᱾ ᱟᱨ ᱠᱚᱲᱟ ᱠᱩᱲᱤ ᱠᱚ ᱱᱤᱛᱚᱜ ᱱᱟᱦᱟᱜ ᱠᱚ ᱨᱚᱯᱚᱲ ᱵᱟᱲᱟ ᱧᱚᱜ ᱮᱱᱟᱞᱮ, ᱯᱩᱨᱟᱹ ᱛᱟᱜᱽᱲᱟ ᱫᱷᱟᱨᱟ ᱱᱟᱦᱟᱜ ᱞᱮ ᱠᱷᱮᱞᱳᱭᱟ ᱦᱮᱞᱟ᱾ ᱟᱨ ᱴᱷᱤᱠ ᱜᱮᱭᱟ ᱛᱟᱵᱚᱱ, ᱟᱨ ᱤᱧ ᱫᱚ ᱦᱟᱱᱛᱮ ᱵᱟᱹᱨᱯᱟᱫᱟ ᱥᱮᱱ ᱠᱷᱚᱱ ᱫᱚ ᱤᱧ ᱮᱠᱞᱟ ᱜᱤᱧ ᱦᱮᱡ ᱟᱠᱟᱱᱟ, ᱵᱟᱫ ᱵᱟᱹᱠᱤ ᱱᱚᱛᱮᱱ ᱠᱚ ᱡᱚᱛᱚ ᱱᱟᱦᱟᱜ ᱠᱚᱲᱟ ᱛᱟᱵᱚᱱ ᱦᱮᱞᱟ᱾ ᱟᱨ ᱠᱚᱲᱟ ᱠᱚ ᱱᱩᱭ ᱢᱤᱫᱴᱤᱡ ᱪᱤᱱᱦᱟᱹᱣ ᱠᱟᱭ ᱛᱟᱵᱚᱱ ᱯᱮ᱾ ᱟᱨ ᱱᱩᱭ ᱢᱟᱯᱮ ᱪᱤᱱᱦᱟᱹᱣ ᱠᱟᱫᱮ ᱜᱮᱭᱟ᱾ ᱟᱨᱮ ᱴᱟᱠᱞᱩ, ᱛᱚ, ᱳᱠᱮ᱾ ᱱᱩᱭ ᱱᱟᱥᱮ ᱩᱵ ᱮ ᱦᱚᱭᱚ ᱧᱚᱜ ᱠᱟᱱᱟ᱾ ᱚᱱᱟ ᱱᱩᱠᱩ ᱛᱟᱨᱟ ᱟᱨ ᱱᱤᱛᱚᱜ ᱫᱚ ᱱᱟᱦᱟᱜ ᱟᱞᱮ ᱞᱮ ᱵᱚᱞᱚᱱᱟ ᱰᱩᱰᱩ ᱨᱩᱥᱤᱠᱟ FC ᱟᱞᱮ ᱫᱚ᱾ ᱪᱚ, ᱵᱚᱞ ᱥᱟᱵ ᱛᱟᱵᱚᱱ ᱯᱮ᱾ ᱡᱤᱱᱤᱥᱤᱧ ᱫᱮᱠᱷᱟᱣ ᱟᱯᱮ ᱠᱟᱱᱟ, ᱢᱟᱱᱮ ᱫᱟᱜ ᱛᱮ ᱠᱷᱮᱲᱚ ᱛᱮ ᱯᱩᱲᱤᱭᱟᱹ ᱪᱮᱫ ᱞᱮᱠᱟ ᱪᱟᱵᱟ ᱟᱠᱟᱱᱟ ᱟᱨ ᱠᱷᱮᱲᱚ ᱴᱳᱴᱟᱞ ᱵᱟᱭ ᱜᱟᱱᱚᱜ ᱠᱟᱱᱟ ᱦᱮᱞᱟ᱾ ᱯᱩᱨᱟᱹ ᱞᱚᱥᱚᱫ ᱪᱟᱵᱟ ᱟᱠᱟᱱᱟ ᱥᱤ ᱞᱮᱠᱟ᱾ ᱱᱚᱜᱼᱚᱭ ᱫᱮᱠᱷᱟᱣ ᱟᱯᱮ ᱠᱟᱹᱱᱟᱹᱧ ᱛᱟᱲᱟᱢ ᱵᱟᱲᱟ᱾ ᱟᱹᱰᱤ ᱨᱟᱹᱥᱠᱟᱹ ᱵᱩᱡᱷᱟᱹᱣ ᱮᱱᱟ ᱡᱮ ᱱᱚᱰᱮ ᱞᱮᱯᱷᱨᱤ ᱥᱟᱨ ᱦᱚᱸ ᱪᱤᱱᱦᱟᱹᱣ ᱠᱟᱹᱫᱤᱧ ᱜᱮ ᱛᱟᱵᱚᱱ᱾ ᱟᱨ ᱞᱟᱹᱭ ᱫᱷᱤᱱᱟᱹᱝ ᱥᱟᱠᱤᱨᱟ ᱵᱟᱠᱷᱨᱟ ᱞᱟᱹᱰᱩ ᱤᱫᱤ ᱛᱚᱨᱟᱭ ᱢᱮ᱾ ᱥᱚ ᱟᱥᱮ ᱪᱮᱫ ᱜᱟᱯᱟᱧ ᱢᱮ ᱨᱩᱣᱟᱹᱲᱟ᱾ ᱛᱚ ᱴᱷᱤᱠ ᱜᱮᱭᱟ ᱛᱟᱵᱚᱱᱟ, ᱫᱩᱦᱲᱟᱹ ᱧᱟᱯᱟᱢ ᱦᱩᱭᱩᱜᱼᱟ ᱱᱟᱜ ᱦᱮᱞᱟ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ ᱱᱚᱝᱠᱟ ᱡᱩᱫᱤ ᱠᱚ ᱧᱟᱯᱟᱢ ᱠᱟᱛᱮ ᱠᱚ ᱨᱚᱯᱚᱲᱟ᱾ ᱟᱨ ᱟᱹᱰᱤ ᱟᱹᱰᱤ thank you ᱡᱷᱚᱛᱚ ᱜᱮ ᱡᱟᱦᱟᱸᱭ ᱠᱚᱯᱮ ᱧᱮᱞᱮᱜᱼᱟ, ᱩᱱᱠᱩ ᱠᱚᱜᱮ ᱥᱟᱱᱟᱢ ᱠᱚ ᱡᱚᱦᱟᱨ᱾ ᱟᱨ ᱡᱟᱦᱟᱸ ᱛᱤᱥ ᱟᱞᱮ ᱥᱮᱱ ᱯᱮ ᱪᱟᱞᱟᱜᱼᱟ, ᱤᱧ ᱦᱚᱸᱧ ᱨᱚᱲ ᱟᱯᱮ ᱱᱤᱭᱟᱹ ᱛᱮ ᱦᱟᱞᱟ᱾ ᱛᱚ ᱴᱷᱤᱠ ᱜᱮᱭᱟ ᱛᱟᱵᱚᱱ, ᱟᱨ ᱥᱟᱱᱟᱢ ᱠᱚ ᱱᱤᱛᱚᱜ ᱫᱚ ᱥᱮᱠᱮᱱᱰ ᱢᱮᱪ ᱫᱚᱞᱮ ᱫᱟᱲᱮᱭᱟᱜ ᱠᱟᱱᱟ ᱦᱟᱞᱟ, ᱱᱤᱛᱚᱜ ᱛᱷᱟᱨᱰ ᱢᱮᱪ ᱢᱮᱱᱟᱜᱼᱟ, ᱱᱚᱣᱟ ᱠᱟᱹᱴᱤᱡ ᱪᱮᱥᱴᱟᱭᱟᱞᱮ ᱟᱵᱚ᱾ ᱛᱚ ᱴᱷᱤᱠ ᱜᱮᱭᱟ ᱛᱟᱵᱚᱱ, ᱟᱨ ᱠᱚᱲᱟ ᱢᱟ ᱟᱹᱰᱤ ᱵᱮᱥᱛᱚ ᱨᱮ ᱢᱮᱱᱟᱭ, ᱛᱮᱦᱮᱧ ᱜᱳᱞᱟ ᱛᱚ ᱱᱤᱛᱚᱜ᱾ ᱮᱴᱟᱜ ᱥᱮᱱᱮ ᱜᱳᱞᱟ ᱵᱟᱠᱷᱟᱱ, ᱵᱟᱦᱨᱮ ᱥᱮᱱ᱾ ᱛᱚ ᱴᱷᱤᱠ ᱜᱮᱭᱟ, ᱵᱟᱲᱟᱭ ᱫᱟᱲᱮᱭᱟᱜ ᱠᱟᱱᱟ ᱯᱮ, ᱞᱟᱹᱭ ᱫᱚ ᱫᱚᱨᱠᱟᱨ ᱵᱟᱝᱟ᱾ ᱟᱨ ᱱᱤᱛᱚᱜ ᱫᱚ ᱱᱟᱦᱟᱜ ᱠᱷᱮᱞ ᱦᱩᱭᱩᱜᱼᱟ᱾ ᱛᱚ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟᱜ ᱠᱟᱱᱟ ᱱᱚᱣᱟ ᱢᱮᱪ ᱱᱟᱦᱟᱜ᱾ ᱟᱨ ᱡᱮᱦᱮᱛᱩ ᱩᱱᱟᱹᱜ ᱥᱟᱺᱜᱤᱧ ᱦᱮᱡ ᱦᱩᱭ ᱠᱟᱱᱟ, ᱪᱮᱥᱴᱟ ᱢᱟ ᱵᱷᱚᱨᱯᱩᱨ ᱜᱮ ᱢᱮᱱᱟᱜᱼᱟ᱾ ᱱᱤᱛᱚᱜ ᱫᱚ ᱟᱞᱮ ᱫᱚᱞᱮ ᱨᱩᱣᱟᱹᱲ ᱠᱟᱱᱟᱞᱮ᱾ ᱟᱪᱪᱷᱟ, ᱵᱷᱟᱜᱽᱭᱚ ᱡᱟᱹᱱᱤᱡ ᱠᱟᱛᱷᱟ, ᱴᱷᱤᱠ ᱜᱮᱭᱟ ᱛᱟᱵᱚᱱ᱾ ᱟᱨ ᱚᱸᱰᱮ ᱵᱚᱭᱦᱟ ᱠᱚ ᱧᱟᱢ ᱟᱠᱟᱱᱟ, ᱠᱟᱹᱴᱤᱡ ᱞᱮ ᱯᱷᱳᱴᱳ ᱵᱟᱲᱟ ᱧᱚᱜᱚᱜᱼᱟ ᱞᱮ᱾ ᱴᱷᱤᱠ ᱜᱮᱭᱟ ᱛᱟᱵᱚᱱ, ᱪᱤᱱᱦᱟᱹᱣ ᱛᱟᱵᱚᱱ ᱯᱮ᱾ ᱟᱯᱮ ᱫᱚ ᱚᱠᱟ FC? ᱟᱞᱮ ᱫᱚ ᱥᱟᱨ ᱮᱱᱰ ᱥᱟᱨ᱾ ᱟᱨ ᱯᱩᱨᱟᱹ ᱛᱩᱧ ᱠᱟᱛᱮ ᱪᱟᱞᱟᱜ ᱯᱮ ᱦᱮᱞᱟ᱾ ᱴᱷᱤᱠ ᱜᱮᱭᱟ᱾ ᱪᱮᱥᱴᱟ ᱢᱟ ᱪᱟᱹᱞᱩ ᱠᱟᱱᱟ ᱚᱱᱠᱟ ᱜᱮ᱾ ᱪᱮᱥᱴᱟ ᱵᱟᱦᱨᱮ ᱟᱞᱚ ᱯᱮ ᱵᱟᱦᱨᱮᱜᱼᱟ᱾ ᱦᱳᱭ, ᱦᱳᱭ᱾ ᱴᱷᱤᱠ ᱜᱮᱭᱟ ᱛᱟᱵᱚᱱ ᱫᱮ᱾ ᱟᱞᱮ ᱫᱚᱞᱮ ᱨᱩᱣᱟᱹᱲ ᱠᱟᱱᱟ ᱟᱨ ᱫᱟᱫᱟ ᱠᱚ ᱥᱟᱞᱟᱜ ᱧᱟᱯᱟᱢ ᱵᱟᱲᱟ ᱦᱩᱭᱱᱟ᱾ ᱴᱷᱤᱠ ᱜᱮᱭᱟ, ᱪᱮᱫ ᱞᱮᱠᱟᱱᱟᱜ ᱯᱩᱲᱤᱭᱟᱹ ᱨᱮ ᱠᱷᱮᱞ ᱦᱩᱭᱩᱜ ᱠᱟᱱ ᱛᱟᱦᱮᱸ ᱠᱟᱹᱴᱤᱡ ᱫᱮᱠᱷᱟᱣ ᱟᱯᱮ ᱠᱟᱱᱟ ᱦᱮᱞᱟ᱾ ᱠᱟᱱ ᱜᱮᱭᱟ, ᱱᱚᱰᱮ ᱫᱚ ᱟᱨᱦᱚᱸ ᱠᱮᱴᱮᱡ ᱫᱷᱟᱨᱟ ᱜᱮᱭᱟ᱾ ᱵᱩᱴ ᱯᱩᱨᱟᱹ ᱵᱚᱞᱚᱱ ᱜᱟᱱᱚᱜ, ᱱᱚᱝᱠᱟᱜ ᱠᱟᱱᱟ ᱵᱩᱴ ᱠᱚ ᱦᱮᱞᱟ᱾ ᱴᱷᱤᱠ ᱜᱮᱭᱟ ᱛᱟᱵᱚᱱ, ᱟᱨ ᱚᱱᱛᱮ ᱨᱮ ᱞᱟᱞᱟ ᱥᱮ ᱪᱮᱫ ᱢᱮᱱᱟᱜᱼᱟ, ᱚᱱᱛᱮ ᱨᱮ ᱠᱟᱹᱴᱤᱡ ᱯᱷᱨᱮᱥ ᱵᱟᱨᱪᱟ ᱵᱟᱲᱟ ᱧᱚᱜ ᱦᱩᱭᱩᱜᱼᱟ᱾ ᱟᱨ ᱱᱩᱠᱩ ᱫᱚ ᱥᱟᱨ FC ᱥᱟᱨ ᱥᱮ ᱪᱮᱫ ᱞᱮᱠᱟ, ᱡᱟᱦᱳ, ᱟᱹᱰᱤ ᱟᱹᱰᱤ ᱥᱟᱨᱦᱟᱣ᱾ ᱵᱚᱠᱚᱧ, ᱠᱷᱚᱵᱚᱨ ᱠᱚ ᱞᱟᱹᱭ ᱛᱟᱞᱟᱝ ᱢᱮ᱾ ᱦᱮᱸ? ᱟᱹᱰᱤ ᱵᱟᱡᱮ ᱮᱱᱟ, ᱦᱮᱸ? ᱟᱹᱰᱤ ᱵᱟᱡᱮ ᱮᱱᱟ, ᱟᱨ ᱪᱤᱠᱟᱹᱭᱟᱢ? ᱫᱟᱲᱮ, ᱮᱠᱪᱩᱭᱮᱞᱤ, ᱟᱞᱮ ᱵᱟᱨᱭᱟ ᱥᱮᱵᱽ ᱠᱟᱛᱮ ᱡᱩᱫᱤ ᱵᱟᱢ ᱜᱳᱞᱟ, ᱟᱨ ᱪᱮᱫ ᱯᱷᱟᱭᱫᱟ ᱢᱟᱥᱮ? ᱠᱤᱯᱟᱨᱮ ᱞᱟᱹᱭᱟ, ᱵᱮᱠᱟᱨ ᱜᱤᱧ ᱥᱮᱵᱽ ᱜᱤᱰᱤ ᱠᱟᱜ ᱱᱟ᱾ ᱤᱧ ᱵᱷᱟᱹᱵᱤ ᱛᱤᱧ ᱵᱷᱟᱹᱵᱤ ᱞᱟᱜ ᱜᱮᱭᱟ, ᱛᱷᱤᱭᱟᱹᱭᱟᱹᱧ ᱡᱮ᱾ ᱟᱫᱚᱧ ᱢᱮᱱᱟ, ᱟᱠᱚ ᱠᱚ ᱥᱮᱬᱟ ᱠᱟᱱᱟ, ᱟᱠᱚ ᱫᱚ ᱢᱟᱱᱮ ᱠᱚ ᱵᱟᱲᱟᱭᱟᱠᱚ ᱛᱷᱤᱭᱟᱹ, ᱟᱠᱚ ᱫᱚᱠᱚ ᱢᱟᱱᱮ ᱯᱟᱸᱪ ᱠᱚ ᱥᱤᱞᱮᱠᱴ ᱟᱠᱟᱱᱟ᱾ ᱠᱚᱢᱤᱴᱤ ᱯᱮᱲᱟ ᱠᱚ ᱚᱱᱩᱨᱳᱫᱷ᱾ ᱛᱚ ᱴᱷᱤᱠ ᱜᱮᱭᱟ ᱛᱟᱵᱚᱱ, ᱴᱷᱤᱠ ᱜᱮᱭᱟ ᱛᱟᱵᱚᱱ᱾ ᱟᱨ ᱚᱠᱚᱭ ᱠᱚ ᱯᱮ ᱦᱮᱡ ᱟᱠᱟᱱ ᱛᱟᱦᱮᱸᱫ, ᱠᱚᱢᱮᱱᱴ ᱟᱯᱮ ᱵᱷᱤᱰᱤᱭᱳ ᱨᱮ ᱦᱮᱞᱟ᱾ ᱟᱨ ᱪᱮᱫ ᱤᱧ ᱞᱟᱹᱭ ᱛᱟᱵᱚᱱᱟ, ᱡᱟᱦᱳ ᱵᱚᱭᱦᱟ ᱠᱚ ᱥᱟᱞᱟᱜ ᱧᱟᱯᱟᱢ ᱠᱟᱛᱮ ᱟᱹᱰᱤ ᱵᱮᱥ ᱵᱩᱡᱷᱟᱹᱣ ᱮᱱᱟ᱾ ᱱᱚᱰᱮ ᱠᱮᱱᱟᱞ ᱢᱮᱱᱟᱜᱼᱟ, ᱚᱸᱰᱮ ᱠᱟᱹᱴᱤᱡ ᱟᱹᱨᱩᱵ ᱧᱚᱜᱚᱜ ᱟᱞᱮ᱾ ᱟᱪᱪᱷᱟ, ᱟᱹᱰᱤ ᱵᱮᱠᱟᱨ ᱦᱚᱸ ᱜᱮ᱾ ᱵᱟᱝ, ᱟᱹᱣᱨᱤᱢ ᱤᱭᱟᱹᱜᱼᱟ᱾ ᱛᱚ ᱱᱚᱰᱮ ᱥᱟᱯᱷᱟ ᱵᱟᱲᱟ᱾ ᱴᱷᱤᱠ ᱜᱮᱭᱟ, ᱢᱟ ᱥᱟᱯᱷᱟᱜ ᱢᱮ᱾ ᱟᱢ ᱠᱚ ᱱᱩᱱᱤ ᱫᱟᱫᱟ ᱛᱟᱠᱚ ᱟᱹᱛᱩ ᱠᱟᱱᱟ ᱱᱚᱣᱟ ᱫᱚ᱾ ᱪᱷᱳᱞᱟ ᱠᱟᱹᱴᱤᱡ ᱠᱤᱨᱤᱧ ᱛᱟᱞᱟᱝ ᱢᱮ᱾ ᱦᱮᱸ, ᱪᱷᱳᱞᱟ᱾ ᱦᱳᱭ᱾ ᱦᱟᱛᱟᱣ ᱦᱩᱭᱩᱜᱼᱟ᱾ ᱛᱚ ᱴᱷᱤᱠ ᱜᱮᱭᱟ, ᱫᱟᱜ ᱜᱮ ᱱᱤᱛᱚᱜ ᱫᱚ ᱱᱚᱰᱮ ᱞᱮ ᱦᱳᱭ, ᱫᱟᱜ ᱜᱮ ᱱᱤᱛᱚᱜ ᱢᱟ᱾ ᱫᱟᱜ ᱜᱮ ᱱᱤᱛᱚᱜ ᱢᱟ᱾ ᱪᱮᱫ ᱞᱮᱠᱟ? ᱦᱟᱺᱰᱤ ᱠᱚᱯᱮ ᱫᱚᱦᱚ ᱠᱟᱜᱼᱟ ᱥᱮ ᱵᱟᱝ? ᱦᱮᱸ? ᱦᱟᱺᱰᱤ ᱠᱚ? ᱦᱟᱺᱰᱤ ᱠᱚ ᱢᱟ ᱫᱚᱦᱚ ᱟᱠᱟᱱ ᱜᱮᱭᱟ᱾ ᱟᱪᱪᱷᱟ, ᱴᱷᱤᱠ ᱜᱮᱭᱟ᱾ ᱳ, ᱛᱟᱦᱮᱱ ᱠᱷᱟᱱ ᱥᱤᱢ ᱜᱚᱡ ᱟᱹᱧ ᱛᱟᱞᱟᱝ ᱢᱮ᱾ ᱥᱤᱢ ᱜᱚᱡ ᱦᱩᱭᱩᱜᱼᱟ᱾ ᱛᱚ ᱴᱷᱤᱠ ᱜᱮᱭᱟ, ᱫᱟᱫᱟ ᱱᱟᱜ ᱟᱹᱰᱤ ᱠᱷᱟᱛᱨᱟ ᱜᱮ ᱞᱟᱹᱭᱮᱫ ᱛᱟᱵᱚᱱᱟ᱾ ᱟᱨ ᱯᱷᱳᱴᱳ ᱟᱞᱟᱝ ᱛᱚ? ᱯᱷᱳᱴᱳ ᱦᱩᱭᱩᱜᱼᱟ᱾ ᱳᱠᱮ, ᱟᱨ ᱟᱞᱮ ᱥᱮᱱ ᱮᱢ ᱪᱟᱞᱟᱜ ᱠᱷᱟᱱ ᱞᱟᱹᱭ ᱧᱚᱜ ᱪᱟᱞᱟᱣ ᱦᱩᱭᱩᱜᱼᱟ᱾ ᱟᱯᱮ ᱥᱮᱱ ᱠᱚ ᱦᱮᱡ ᱮᱱᱟ ᱯᱨᱟᱭ, ᱤᱭᱟᱹ, ᱚᱱᱟ ᱪᱮᱫ ᱤᱧ ᱢᱮᱛᱟᱢᱟ? ᱞᱚᱠᱠᱷᱤᱯᱩᱨ ᱥᱮ ᱪᱮᱫ ᱞᱮᱠᱟ ᱟᱹᱛᱩ ᱧᱩᱛᱩᱢ ᱵᱟᱹᱧ ᱩᱭᱦᱟᱹᱨᱮᱜᱼᱟ᱾ ᱦᱳᱭ, ᱦᱳᱭ, ᱞᱚᱠᱠᱷᱤᱯᱩᱨ᱾ ᱦᱚᱸ᱾ ᱚᱱᱛᱮ ᱠᱚ ᱦᱮᱡ ᱟᱠᱟᱱᱟ ᱠᱚ, ᱵᱷᱟᱲᱟ ᱠᱟᱛᱮ ᱠᱚ, ᱦᱳᱭ, ᱟᱹᱜᱩ ᱞᱮᱫ ᱠᱚᱣᱟ ᱛᱮᱦᱮᱧ᱾ ᱪᱮᱫ ᱵᱟᱞᱮ, ᱵᱟᱹᱧ ᱧᱮᱞ ᱞᱮᱫ ᱠᱚᱫᱚ᱾ ᱵᱟᱝ, ᱦᱟᱨᱟᱭᱮᱱᱟ ᱠᱚ, ᱢᱟᱱᱮ ᱟᱞᱮ ᱟᱹᱛᱩ ᱨᱮᱱᱟᱜ ᱧᱩᱛᱩᱢ ᱜᱮᱠᱚ ᱫᱚᱦᱚ ᱞᱮᱫᱼᱟ ᱫᱚᱦᱚ ᱫᱚ᱾ ᱟᱫᱚ ᱦᱟᱨᱟᱭᱮᱱᱟ ᱠᱚ ᱦᱟᱨᱟ ᱫᱚ᱾ ᱯᱞᱮᱭᱟᱨ ᱵᱟᱹᱧ ᱪᱤᱱᱦᱟᱹᱣ, ᱵᱟᱹᱧ ᱧᱮᱞ ᱞᱮᱫ ᱠᱚᱣᱟ, ᱪᱤᱱᱦᱟᱹᱣ ᱫᱚ ᱪᱤᱱᱦᱟᱹᱣ ᱠᱚ, ᱵᱟᱹᱧ ᱧᱮᱞ ᱞᱮᱫ ᱠᱚᱣᱟ᱾ ᱦᱟᱨᱟᱭᱮᱱᱟ ᱠᱚ ᱦᱟᱨᱟ ᱫᱚ᱾ ᱦᱳ, ᱴᱷᱤᱠ ᱜᱮᱭᱟ ᱛᱟᱵᱚᱱ ᱦᱮᱞᱟ, ᱟᱨ ᱫᱟᱜᱮᱜᱼᱟᱭ᱾ ᱠᱟᱹᱴᱤᱡ ᱡᱚᱢ ᱵᱟᱲᱟ ᱧᱚᱜ, ᱡᱟᱦᱟᱱᱟᱜ ᱜᱮ ᱨᱮᱸᱜᱮᱡ ᱠᱟᱱᱟ ᱥᱮ, ᱮᱱᱟᱝ ᱥᱮᱛᱟᱜ ᱨᱮᱜᱮ ᱡᱚᱢ ᱦᱩᱭ ᱠᱟᱱ ᱛᱟᱦᱮᱱ᱾ ᱴᱷᱤᱠ ᱜᱮᱭᱟ ᱛᱟᱵᱚᱱ, ᱫᱷᱤᱱᱟᱹᱝ ᱫᱚ ᱱᱟᱦᱟᱜ ᱨᱟᱭᱨᱚᱝᱯᱩᱨ ᱥᱮᱱ ᱫᱟᱬᱟᱱ ᱩᱴᱷᱟᱹᱣ ᱦᱩᱭᱩᱜᱼᱟ ᱦᱮᱞᱟ᱾ ᱯᱩᱨᱟᱹ ᱱᱟᱜ ᱤᱧ ᱫᱮᱠᱷᱟᱣ ᱟᱯᱮ ᱯᱩᱨᱟᱹ ᱡᱷᱟᱠᱟ ᱡᱷᱟᱠ᱾ ᱢᱟᱱᱮ ᱫᱩᱲᱦᱟᱹ ᱪᱟᱞᱟᱜ ᱥᱟᱱᱟᱧ ᱠᱟᱱᱟ, ᱚᱱᱟᱛᱮᱧ ᱢᱮᱛᱟᱭ ᱠᱟᱱᱟ, ᱵᱚᱠᱚᱧ ᱢᱮᱛᱟᱭ ᱠᱟᱱᱟ, ᱪᱟᱞᱟᱜ ᱟᱵᱚᱱ ᱦᱮᱞᱟ᱾ ᱴᱷᱤᱠ, ᱴᱷᱤᱠ, ᱪᱟᱞᱟᱜ ᱟᱵᱚᱱ᱾ ᱟᱨ ᱱᱚᱜᱼᱚ ᱱᱚᱝᱠᱟ ᱟᱹᱰᱤ ᱤᱭᱟᱹ ᱨᱮᱯᱮ ᱧᱮᱞᱤᱧ ᱠᱟᱱᱟ, ᱯᱩᱨᱟᱹ ᱠᱷᱟᱛᱨᱟ ᱨᱮ᱾ ᱱᱤᱭᱟᱹ ᱫᱚ ᱵᱚᱰᱤ ᱠᱚ ᱢᱮᱱᱟᱜ ᱛᱟᱭᱟ, ᱧᱮᱞᱚᱜ ᱯᱩᱨᱟᱹ ᱵᱚᱰᱤ᱾ ᱛᱚ ᱴᱷᱤᱠ ᱜᱮᱭᱟ ᱛᱟᱵᱚᱱ ᱦᱮᱞᱟ, ᱟᱨ ᱱᱚᱜᱼᱚ ᱱᱚᱰᱮ ᱱᱟᱦᱟᱜ ᱡᱚᱢ ᱧᱚᱜ ᱦᱩᱭᱩᱜᱼᱟ᱾ ᱱᱚᱜᱼᱚ ᱱᱚᱣᱟ ᱦᱳᱴᱮᱞ ᱨᱮᱵᱚᱱ ᱡᱚᱢᱟ᱾ ᱫᱚᱠᱟᱱ᱾ ᱛᱚ ᱴᱷᱤᱠ ᱜᱮᱭᱟ, ᱪᱚᱞᱚ᱾ ᱟᱨ ᱥᱟᱱᱟᱢ ᱠᱚ ᱛᱟᱵᱚᱱ ᱱᱤᱛᱚᱜ ᱫᱚᱞᱮ ᱡᱚᱢ ᱵᱟᱲᱟ ᱦᱩᱭ ᱠᱮᱜᱼᱟ, ᱟᱨ ᱱᱤᱛᱚᱜ ᱫᱚ ᱚᱲᱟᱜ ᱞᱮ ᱩᱴᱷᱟᱹᱜᱼᱟ, ᱟᱨ ᱚᱲᱟᱜ ᱪᱟᱞᱟᱣ ᱠᱟᱛᱮ ᱱᱟᱦᱟᱜ ᱢᱮᱛᱟᱭ ᱠᱟᱹᱱᱟᱹᱧ ᱨᱟᱭᱨᱚᱝᱯᱩᱨ ᱥᱮᱫ ᱨᱮᱵᱚᱱ ᱪᱟᱞᱟᱣ ᱧᱚᱜ ᱦᱤᱡᱩᱜᱼᱟ ᱦᱮᱞᱟ᱾ ᱡᱮᱢᱚᱱ ᱫᱟᱬᱟ ᱵᱟᱲᱟ ᱟᱹᱜᱩ ᱧᱚᱜᱟ, ᱟᱨ ᱪᱮᱫ ᱤᱧ ᱞᱟᱹᱭ ᱛᱟᱵᱚᱱᱟ, ᱛᱮᱦᱮᱧ ᱫᱚ ᱥᱤᱢᱤᱧ ᱜᱚᱡ ᱦᱚᱪᱚᱭ ᱛᱟᱵᱚᱱᱟ ᱵᱚᱠᱚᱧ᱾ ᱟᱨ ᱵᱷᱤᱰᱤᱭᱳ ᱫᱚ ᱱᱟᱦᱟᱜ ᱛᱮᱦᱮᱧ ᱫᱚ ᱵᱟᱹᱧ ᱟᱯᱞᱳᱰ ᱫᱟᱲᱮᱭᱟᱜᱼᱟ, ᱪᱮᱫᱟᱜ ᱥᱮ ᱜᱟᱯᱟ ᱥᱮᱛᱟᱜ ᱤᱧ ᱟᱯᱞᱳᱰᱟ, ᱟᱨ ᱜᱟᱯᱟ ᱵᱷᱤᱰᱤᱭᱳ ᱫᱚ ᱱᱟᱦᱟᱜ ᱜᱟᱯᱟ ᱟᱹᱭᱩᱵ ᱵᱮᱲᱟᱧ ᱟᱯᱞᱳᱰᱟ ᱦᱮᱞᱟ᱾ ᱛᱚ ᱜᱟᱯᱟ ᱫᱚ ᱵᱟᱨᱭᱟ ᱵᱷᱤᱰᱤᱭᱳᱧ ᱟᱯᱞᱳᱰᱟ᱾ ᱟᱨ ᱴᱷᱤᱠ ᱜᱮᱭᱟ ᱛᱟᱵᱚᱱ, ᱱᱤᱛᱚᱜ ᱚᱲᱟᱜ ᱞᱮ ᱨᱩᱣᱟᱹᱲᱟ, ᱟᱨ ᱫᱟᱜ ᱦᱚᱸ ᱨᱤᱢᱤᱞ ᱵᱟᱲᱟ ᱟᱠᱟᱫ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱟᱫᱚ ᱡᱚᱢ ᱦᱩᱭᱱᱟ ᱟᱫᱚ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱵᱚᱠᱚᱧ ᱛᱟᱠᱚ ᱚᱲᱟᱜ ᱥᱮᱴᱮᱨ ᱦᱩᱭ ᱠᱟᱱᱟ᱾ ᱛᱮᱦᱮᱧ ᱫᱚ ᱱᱚᱰᱮ ᱜᱮ ᱵᱟᱥᱟ ᱦᱩᱭᱩᱜᱼᱟ, ᱟᱨ ᱱᱤᱛᱚᱜ ᱫᱚᱞᱮ ᱪᱟᱞᱟᱜᱼᱟ ᱨᱟᱭᱨᱚᱝᱯᱩᱨ ᱥᱮᱱ ᱠᱟᱹᱴᱤᱡ ᱫᱟᱬᱟ ᱵᱟᱲᱟ ᱧᱚᱜᱟ᱾ ᱫᱟᱬᱟ ᱵᱟᱲᱟ ᱥᱟᱱᱟᱧ ᱠᱟᱱᱟ, ᱢᱮᱛᱟᱭ ᱠᱟᱹᱱᱟᱹᱧ ᱤᱫᱤ ᱧᱚᱜᱤᱧ ᱢᱮ᱾ ᱛᱚ ᱴᱷᱤᱠ ᱜᱮᱭᱟ ᱛᱟᱵᱚᱱ, ᱟᱨ ᱵᱚᱠᱚᱧ ᱪᱮᱫ ᱞᱮᱠᱟ? ᱴᱷᱤᱠ ᱜᱮᱭᱟ, ᱟᱨ ᱪᱮᱫ ᱮᱢ ᱡᱚᱢ ᱦᱚᱪᱚᱧ ᱛᱟᱞᱟᱝᱟ? ᱟᱨ ᱪᱮᱫ ᱞᱮᱠᱟ, ᱟᱹᱰᱤ ᱱᱟᱯᱟᱭ ᱜᱮᱵᱚᱱ ᱮᱱᱮᱡ ᱠᱮᱜᱼᱟ᱾ ᱮᱱᱮᱡ ᱢᱟ ᱫᱟᱲᱮ ᱦᱟᱨᱟ ᱢᱟ ᱦᱮᱱᱟᱜ ᱜᱮᱭᱟ, ᱟᱨ ᱪᱤᱠᱟᱹᱭᱟᱢ, ᱠᱚᱣᱟᱴᱟᱨ ᱨᱮᱵᱚᱱ ᱴᱚᱥ ᱛᱮᱞᱮ ᱦᱟᱨᱟᱭᱮᱱᱟ ᱛᱟᱵᱚᱱ, ᱟᱨ ᱪᱤᱠᱟᱹᱭᱟᱢ᱾ ᱴᱷᱤᱠ ᱜᱮᱭᱟ᱾ ᱟᱨ ᱱᱚᱝᱠᱟ ᱟᱨ ᱚᱱᱠᱟ ᱴᱷᱤᱠ ᱜᱮᱭᱟ, ᱟᱹᱰᱤ ᱫᱷᱟᱹᱨᱤᱧ ᱵᱩᱡᱷᱟᱹᱣ ᱠᱮᱜᱼᱟ, ᱟᱹᱰᱤ ᱥᱟᱺᱜᱤᱧ ᱠᱷᱚᱱ ᱦᱮᱡ ᱮᱱᱟ ᱥᱮ, ᱯᱨᱟᱭᱤᱡᱽ ᱞᱤᱧ ᱧᱟᱢᱟ ᱢᱟᱱᱮ ᱠᱟᱹᱴᱤᱡ ᱟᱥᱟ ᱛᱟᱦᱮᱸ ᱢᱟᱱᱮ ᱵᱮᱥ ᱧᱚᱜ ᱵᱩᱡᱷᱟᱹᱜᱼᱟ, ᱡᱟᱦᱟᱸ ᱯᱨᱟᱭᱤᱡᱽ ᱨᱮᱦᱚᱸ ᱤᱱᱟᱹ ᱨᱮᱦᱚᱸ ᱞᱮ ᱧᱟᱢ ᱠᱮᱫ, ᱡᱟᱦᱟᱱᱟᱜ ᱨᱮᱦᱚᱸ ᱨᱩᱣᱟᱹᱲ ᱮᱱᱟ ᱵᱚ᱾ ᱛᱚ ᱴᱷᱤᱠ ᱜᱮᱭᱟ ᱛᱟᱵᱚᱱ ᱦᱮᱞᱟ, ᱟᱨ ᱱᱟᱦᱟᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱫᱚ ᱨᱟᱭᱨᱚᱝᱯᱩᱨ ᱥᱮᱱ ᱪᱟᱞᱟᱣ ᱦᱩᱭᱩᱜ ᱠᱟᱱᱟ᱾ ᱟᱨ ᱴᱷᱤᱠ ᱜᱮᱭᱟ, ᱟᱨ ᱪᱮᱫ ᱤᱧ ᱞᱟᱹᱭ ᱛᱟᱵᱚᱱᱟ, ᱢᱟ ᱛᱚᱵᱮ᱾ ᱟᱨ ᱛᱚ ᱥᱟᱱᱟᱢ ᱠᱚ ᱱᱤᱛᱚᱜ ᱫᱚ ᱨᱟᱭᱨᱚᱝᱯᱩᱨ ᱞᱮ ᱥᱮᱴᱮᱨ ᱟᱠᱟᱱᱟ᱾ ᱨᱟᱭᱨᱚᱝᱯᱩᱨ ᱢᱟᱨᱠᱮᱴ ᱠᱟᱹᱴᱤᱡ ᱫᱮᱠᱷᱟᱣ ᱧᱚᱜ ᱟᱯᱮᱭᱟ ᱱᱟᱦᱟᱜ ᱦᱮᱞᱟ ᱛᱮᱦᱮᱧ ᱫᱚ᱾ ᱟᱨ ᱱᱤᱛᱚᱜ ᱫᱚ ᱦᱟᱸᱜ ᱯᱮᱴᱨᱳᱞ ᱦᱟᱸᱜ ᱞᱮ ᱫᱩᱞ ᱞᱟᱹᱜᱤᱫ, ᱯᱮᱴᱨᱳᱞ ᱯᱟᱢᱯ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱯᱩᱨᱟᱹ ᱪᱚᱠᱟ ᱪᱚᱠᱚ᱾ ᱟᱵᱚ ᱵᱟᱡᱟᱨ ᱠᱷᱚᱱ ᱫᱚ ᱱᱚᱛᱮ ᱫᱚ ᱪᱚᱠᱟ ᱪᱚᱠᱚ ᱠᱚ ᱵᱮᱱᱟᱣ ᱦᱩᱭᱩᱜᱼᱟ᱾ ᱯᱩᱨᱟᱹ ᱡᱷᱟᱠᱟᱥ ᱜᱮ ᱧᱮᱞᱚᱜ ᱠᱟᱱᱟ, ᱯᱩᱨᱟᱹ ᱥᱳᱨᱩᱢ ᱞᱮᱠᱟ᱾ ᱟᱨ ᱱᱚᱰᱮ ᱠᱟᱹᱴᱤᱡ ᱯᱮᱴᱨᱳᱞ ᱞᱮ ᱫᱩᱞ ᱧᱚᱜᱟ᱾ ᱪᱟᱵᱟᱭᱮᱱ ᱛᱟᱵᱚᱱᱟ ᱥᱩᱱᱩᱢ? ᱵᱟᱭ ᱪᱟᱵᱟ ᱟᱠᱟᱱᱟ, ᱮᱱᱛᱮ ᱨᱮᱦᱚᱸ ᱫᱩᱞ ᱧᱚᱜ ᱠᱟᱜᱼᱟ᱾ ᱟᱪᱪᱷᱟ, ᱡᱟᱦᱟᱸ ᱜᱮ᱾ ᱴᱷᱤᱠ ᱜᱮᱭᱟ ᱛᱟᱦᱚᱞᱮ, ᱟᱨ ᱥᱩᱱᱩᱢ ᱠᱟᱹᱴᱤᱡ ᱫᱩᱞ ᱦᱩᱭᱩᱜ ᱠᱟᱱᱟ, ᱟᱨ ᱱᱟᱜ ᱫᱟᱬᱟ ᱵᱟᱲᱟ ᱠᱟᱛᱮ ᱨᱩᱣᱟᱹᱲ ᱦᱩᱭᱩᱜ, ᱡᱟᱦᱟᱱᱟᱜ ᱜᱮ ᱡᱚᱢ ᱵᱟᱲᱟ ᱧᱚᱜ ᱠᱟᱛᱮ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱱᱚᱰᱮ ᱯᱮ ᱧᱮᱞ ᱫᱟᱲᱮᱭᱟᱜ ᱠᱟᱱᱟ ᱵᱤᱨᱥᱟ ᱢᱩᱱᱰᱟ ᱥᱢᱟᱨᱴ ᱯᱟᱨᱠ ᱠᱟᱱ ᱛᱟᱵᱚᱱᱟ, ᱟᱨ ᱱᱚᱰᱮ ᱫᱚ ᱵᱚᱱᱫ ᱟᱠᱟᱱᱟ ᱱᱤᱛᱚᱜ ᱫᱚ ᱟᱞᱮ, ᱟᱨ ᱱᱚᱜᱼᱚᱭ ᱟᱹᱭᱩᱵ ᱞᱮ ᱦᱮᱡ ᱟᱠᱟᱱᱟ 7ᱴᱟ ᱥᱚᱢᱚᱭ, ᱵᱚᱱᱫ ᱟᱠᱟᱫ ᱠᱚ᱾ ᱴᱷᱤᱠ ᱜᱮᱭᱟ ᱛᱟᱵᱚᱱ, ᱟᱨ ᱪᱚᱞᱚ ᱨᱩᱣᱟᱹᱲ ᱞᱮᱱ ᱜᱮᱵᱚᱱ᱾ ᱴᱷᱤᱠ ᱜᱮᱭᱟ, ᱱᱚᱝᱠᱟ ᱵᱟᱞᱮ ᱵᱚᱞᱚ ᱫᱟᱲᱮᱭᱟᱜᱼᱟ, ᱟᱨ ᱡᱟᱦᱟᱸ ᱛᱤᱥ ᱱᱟᱜ ᱱᱮᱠᱥᱴ ᱴᱟᱭᱤᱢ ᱵᱚᱞᱚ ᱦᱩᱭᱩᱜᱼᱟ, ᱛᱤᱥᱚᱜ ᱟᱨ ᱦᱮᱡ ᱦᱩᱭᱩᱜ ᱠᱟᱱᱟ ᱱᱚᱛᱮ ᱱᱟᱜ᱾ ᱛᱚ ᱥᱟᱱᱟᱢ ᱠᱚ ᱱᱤᱛᱚᱜ ᱫᱚ ᱱᱟᱜ ᱱᱚᱜᱼᱚ ᱱᱚᱣᱟ ᱱᱟᱜ ᱪᱮᱫ ᱤᱧ ᱞᱟᱹᱭᱟ, ᱱᱚᱜᱼᱚ ᱱᱚᱣᱟ ᱫᱚᱠᱟᱱ ᱱᱟᱜ ᱞᱮ ᱡᱚᱢ ᱧᱚᱜᱟ ᱵᱟᱝ ᱛᱚ, ᱦᱳᱴᱮᱞ ᱚᱰᱤ 11᱾ ᱛᱚ ᱴᱷᱤᱠ ᱜᱮᱭᱟ ᱛᱟᱵᱚᱱ, ᱪᱮᱫ ᱠᱚ ᱢᱮᱱᱟᱜᱼᱟ ᱡᱚᱢᱟᱜ ᱱᱟᱜ ᱟᱨ ᱵᱚᱱ ᱠᱩᱞᱤ ᱞᱮᱜᱮ᱾ ᱛᱟᱲᱟᱢ ᱛᱮᱞᱤᱧ ᱦᱮᱡ ᱟᱠᱟᱱᱟ ᱥᱩᱠᱞᱟᱹᱰᱤ ᱞᱮᱠᱟᱛᱮ᱾ କିସ ଅଛି? କିସ ଦରକାର ନାହିଁ। ᱟᱨ ᱱᱚᱰᱮ ᱱᱟᱜ ᱫᱚᱠᱟᱱ ᱛᱟᱵᱚᱱ ᱱᱚᱝᱠᱟ᱾ ᱪᱮᱫ ᱵᱚᱱ ᱡᱚᱢᱟ? ᱦᱮᱸ? ᱦᱳᱭ, ᱵᱞᱚᱜ ᱵᱟᱱᱟᱣ ᱴᱷᱤᱠ ᱜᱮᱭᱟ᱾ ᱟᱨ ᱮᱜᱽᱨᱳᱞ ଅଛି? ᱮᱜᱽᱨᱳᱞ᱾ ତ ହବ ନା ନାଇଁ? ᱪᱮᱫ ᱠᱟᱱᱟ ᱚᱱᱟ ᱫᱚ? ᱛᱚᱱᱫᱩᱨ᱾ ᱡᱚᱢ ᱠᱟᱜ ᱟᱢ ᱥᱮ ᱵᱟᱝ? ᱪᱮᱫ ᱵᱚᱱ ᱡᱚᱢᱟ ᱢᱟ? ᱮᱜᱽᱨᱳᱞ᱾ ᱨᱳᱞ ᱫᱤᱭᱚ᱾ ᱛᱚ ᱱᱤᱛᱚᱜ ᱫᱚ ᱨᱳᱞ ᱞᱮ ᱡᱚᱢᱟ ᱦᱟᱞᱟ᱾ ᱱᱤᱛᱚᱜ ᱫᱚ ᱱᱚᱰᱮ ᱱᱟᱦᱟᱜ ᱞᱮ ᱨᱳᱞ ᱱᱟᱦᱟᱜ ᱞᱮ ᱮᱢ ᱟᱠᱟᱫᱼᱟ ᱚᱰᱟᱨ ᱱᱟᱦᱟᱜ᱾ ᱟᱹᱣᱨᱤ ᱦᱤᱡᱩᱜᱼᱟ᱾ ᱛᱚ ᱴᱷᱤᱠ ᱜᱮᱭᱟ ᱛᱟᱵᱚᱱ, ᱡᱚᱢ ᱱᱟᱦᱟᱜ ᱪᱮᱫ ᱦᱤᱡᱩᱜ ᱠᱟᱱᱟ᱾